ᱱᱚᱝᱠᱟ ᱫᱚ ᱵᱟᱝ᱾ ᱥᱟᱹᱲᱤ ᱚᱴᱟᱜ ᱠᱟᱛᱮ ᱫᱚ ᱵᱟᱝ᱾ ᱫᱚ ᱞᱟᱜᱟᱣ ᱞᱟᱜᱟᱣ ᱛᱮᱵᱤᱱ ᱥᱮᱨᱮᱧᱮᱜᱼᱟ᱾ ᱞᱟᱜᱟᱣ ᱞᱟᱜᱟᱣ ᱛᱮᱫᱚ ᱵᱟᱠᱚ ᱥᱮᱨᱮᱧᱟ᱾ ᱚᱪᱚᱜ ᱚᱪᱚᱜ ᱠᱟᱛᱮ ᱥᱮᱨᱮᱧ ᱵᱤᱱ᱾ ᱟᱪᱪᱷᱟ, ᱞᱟᱲᱟ ᱞᱟᱲᱟ᱾ ᱢᱤᱫᱴᱮᱡ ᱠᱟᱛᱮ ᱵᱷᱩᱛ ᱫᱤᱨ ᱵᱷᱩᱛ᱾ ᱨᱮ ᱟᱞᱮ ᱡᱚᱛᱚᱣᱟᱜ ᱞᱮ ᱧᱮᱞ ᱪᱟᱵᱟ ᱜᱚᱫ ᱠᱟᱜᱼᱟ᱾ ᱡᱚᱛᱚ ᱠᱤᱪᱷᱩ ᱞᱮ ᱧᱮᱞ ᱪᱟᱵᱟ ᱜᱚᱫ ᱠᱟᱜᱼᱟ᱾ ᱦᱳᱭ, ᱟᱹᱰᱤ ᱪᱮᱦᱨᱟ᱾ ᱯᱩᱨᱟᱹ ᱫᱚᱨᱥᱚᱱ ᱜᱮ ᱦᱩᱭ ᱩᱛᱟᱹᱨᱚᱜᱼᱟ᱾ ᱡᱚᱛᱚᱣᱟᱜ ᱞᱮ ᱫᱚᱨᱥᱚᱱ ᱜᱚᱫ ᱠᱟᱜᱼᱟ᱾ ᱛᱮᱧ ᱠᱤᱨᱤᱧᱟᱹᱧ ᱵᱟᱵᱚᱱᱮ ᱯᱟᱦᱮ᱾ ᱪᱮᱫ ᱥᱮᱨᱮᱧ ᱛᱟᱭᱟ? ᱫᱟᱨᱩ ᱥᱚᱵᱮ ᱨᱮ ᱵᱟᱹᱵᱩ ᱜᱟᱢᱪᱷᱟ ᱵᱤᱞᱟᱹᱧᱮ᱾ ᱱᱤᱝᱜᱟ ᱢᱮ ᱢᱮᱱᱟᱭ ᱨᱮ᱾ ᱢᱚᱡᱽ ᱛᱮ ᱥᱩᱨ ᱫᱚ ᱠᱟᱱ ᱛᱟᱭᱟ᱾ ᱱᱟᱯᱚ ᱢᱮ ᱢᱮᱱᱟᱭ ᱨᱮ ᱱᱟᱞᱟᱢ ᱵᱚᱨᱚᱭᱟ᱾ ᱤᱝᱜᱟ ᱧᱩ ᱢᱤᱱᱤ ᱨᱤᱭᱩ ᱠᱟᱧᱩ ᱵᱩᱨᱩᱭᱟ᱾ ᱨᱤᱭᱩ ᱠᱟᱧᱩ ᱵᱩᱨᱩᱭᱟ᱾ ᱠᱟᱧᱩ ᱵᱩᱨᱩᱭᱟ, ᱠᱟᱧᱩ ᱵᱩᱨᱩᱭᱟ᱾ ᱠᱟᱧᱩ ᱵᱩᱨᱩᱭᱟ᱾ ᱮᱠᱫᱚᱢ ᱤᱧ ᱵᱚᱞᱚ ᱨᱮᱱᱟᱜ ᱚᱠᱛᱚ ᱨᱮ ᱟᱡ ᱱᱩᱭ ᱱᱚᱝᱠᱟ ᱛᱚᱨᱟ ᱩᱥᱟᱹᱨᱟᱧᱟ ᱵᱟᱹᱦᱩ᱾ ᱪᱤᱠᱟᱹᱭ ᱠᱟᱱᱟ ᱭᱟ? ᱪᱤᱠᱟᱹ ᱪᱟᱞᱟᱜ ᱠᱟᱱᱟ? ᱧᱮᱞ ᱢᱟ ᱡᱟᱦᱟᱸ ᱞᱮ ᱧᱮᱞᱮᱭᱟ ᱵᱤᱴᱤ, ᱞᱟᱜᱟᱣ ᱢᱟ ᱵᱚᱫᱟ ᱜᱮ ᱞᱟᱜᱟᱣ ᱟᱠᱟᱱᱟ᱾ ᱵᱚᱫᱟ ᱜᱮ ᱞᱟᱜᱟᱣ ᱟᱠᱟᱱᱟ᱾ ᱟᱨ ᱟᱞᱮ ᱪᱮᱫ ᱞᱮ ᱢᱮᱱᱟ, ᱡᱚᱠᱷᱚᱱ ᱩᱱᱟᱹᱜ ᱢᱚᱴᱟ ᱦᱟᱸᱜ ᱮᱢ ᱥᱟᱦᱟᱣ ᱫᱟᱲᱮᱭᱟᱜ ᱠᱟᱱᱟ, ᱟᱨ ᱟᱞᱮᱭᱟᱜ ᱫᱚ ᱪᱮᱫ ᱠᱟᱱᱟ? ᱟᱞᱮᱭᱟᱜ ᱢᱟ ᱩᱱᱤ ᱢᱩᱡ ᱜᱮᱨ ᱠᱮᱫ ᱢᱮ ᱞᱮᱠᱟᱢ ᱵᱩᱡᱷᱟᱹᱣᱟ᱾ ᱵᱩᱡᱷᱟᱹᱣᱟ, ᱟᱹᱰᱤ ᱞᱟᱹᱴᱩ ᱨᱮ ᱞᱟᱜᱟᱣ ᱠᱟᱱᱟ᱾ ᱟᱹᱰᱤ ᱢᱩᱥᱠᱤᱞᱮᱢ ᱵᱩᱡᱷᱟᱹᱣᱟ᱾ ᱛᱟᱜᱲᱟ ᱨᱤᱯᱞᱟᱭ ᱮᱢ ᱠᱟᱫᱮᱭᱟ᱾